ᱱᱩᱭ ᱢᱟ ᱪᱟᱵᱟ᱾ ᱦᱮᱸ, ᱪᱷᱤ, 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 ᱪᱷᱤ᱾ ᱡᱚᱢ, ᱡᱚᱢ᱾ ᱟᱢ ᱡᱚᱢ ᱢᱮ᱾ ᱟᱢ ᱦᱚᱸ ᱡᱚᱢ ᱢᱮ᱾ ᱛᱤᱱ ᱢᱟᱨᱟᱝ ᱤᱧ ᱛᱟᱦᱮᱸ ᱠᱟᱱᱟ ᱭᱟ? ᱠᱮᱡᱤ ᱫᱩᱭᱮ᱾ ᱵᱚᱦᱚᱜ ᱱᱟᱹᱧ, ᱵᱚᱦᱚᱜ ᱱᱟᱹᱧ᱾ ᱵᱚᱦᱚᱜ ᱱᱟᱹᱧ, ᱵᱚᱦᱚᱜ ᱱᱟᱹᱧ᱾ ᱵᱟᱝ, ᱚᱸᱰᱮ ᱫᱚ ᱵᱟᱠᱚ᱾ ᱫᱩᱲᱩᱵ ᱦᱟᱛᱟᱲ ᱢᱟ, ᱜᱷᱟᱴ ᱨᱮ ᱫᱩᱲᱩᱵ ᱦᱟᱛᱟᱲ ᱢᱮ᱾ ᱪᱮᱫ ᱞᱮᱠᱟ ᱥᱤᱛᱩᱝ ᱭᱟ? ᱡᱟᱦᱟᱸᱭ ᱵᱚᱞᱚᱜᱼᱟ ᱩᱱᱤ ᱵᱟᱭ ᱵᱟᱛᱟᱣᱟ᱾ ᱩᱱᱟᱹᱜ ᱫᱚ ᱵᱟᱥᱟ᱾ ᱟᱨ ᱱᱤᱭᱟᱹ ᱠᱚ ᱛᱤᱱᱟᱹᱜ ᱢᱚᱡᱽ ᱫᱟᱜ ᱮᱢ ᱧᱟᱢᱟᱭᱟ? ᱦᱮᱸ? ᱰᱟᱹᱵᱽᱨᱟᱹ ᱨᱟᱠᱟᱵ ᱱᱟᱞᱮ, ᱱᱤᱛᱚᱜ ᱫᱚ ᱚᱲᱟᱜ ᱥᱮᱫ ᱞᱮ ᱪᱟᱞᱟᱜᱼᱟ᱾ ᱩᱱᱠᱩ ᱟᱫᱚ ᱱᱩᱭ ᱵᱟᱹᱵᱩ ᱦᱚᱸᱭ ᱯᱟᱭᱨᱟᱭᱮᱱᱟ᱾ ᱵᱟᱝ ᱵᱮᱴᱟ? ᱵᱩ ᱠᱟᱱᱟ ᱢᱤᱫᱴᱟᱝ ᱵᱚᱦᱚᱜ ᱨᱮ᱾ ᱵᱚᱦᱚᱜ ᱨᱮ ᱵᱩ ᱠᱟᱱᱟ ᱵᱟᱹᱵᱩ ᱫᱚ ᱵᱩ᱾ ᱚᱱᱟᱛᱮ ᱵᱩ ᱠᱟᱱᱟᱢ? ᱵᱩ ᱠᱟᱱᱟ ᱢᱤᱫᱴᱟᱝ? ᱵᱟᱹᱵᱩ ᱫᱚᱭ ᱵᱩ ᱠᱟᱱᱟ, ᱟᱫᱚ ᱩᱱᱠᱩ ᱫᱩᱲᱩᱵ ᱵᱟᱲᱟ ᱠᱟᱱᱟ ᱠᱚ, ᱟᱨᱦᱚᱸ ᱟᱹᱣᱨᱤ ᱠᱚ ᱦᱤᱡᱩᱜᱼᱟ᱾ ᱦᱮᱡ ᱞᱮᱱ ᱠᱷᱟᱡ ᱜᱮ ᱱᱤᱛᱚᱜ ᱫᱚᱞᱮ ᱪᱟᱞᱟᱜ ᱟᱞᱮ᱾ ᱴᱷᱤᱠ ᱜᱮᱭᱟ, ᱪᱟᱞᱟᱣ ᱞᱮᱱ ᱜᱮᱞᱮ ᱚᱲᱟᱜ ᱥᱮᱫ ᱱᱟᱦᱟᱜ, ᱛᱟᱨᱯᱚᱨᱮ ᱱᱟᱦᱟᱜ ᱤᱧ ᱩᱫᱩᱜ ᱟᱯᱮᱭᱟ᱾ 12ᱴᱟ? ᱚᱸᱰᱮ ᱠᱚᱭᱚᱜ ᱢᱮ, ᱧᱮᱞ ᱢᱮ ᱪᱮᱫ ᱞᱮᱠᱟ ᱠᱟᱛᱮ᱾ ᱦᱟᱹᱱᱤ, ᱦᱟᱹᱱᱤ, ᱦᱟᱹᱱᱤ᱾ ᱟᱨ ᱛᱤ ᱡᱚᱢ ᱫᱟ, ᱧᱮᱞ ᱠᱟᱱᱟᱢ? ᱱᱩᱠᱩ ᱢᱟ ᱵᱟᱢ ᱤᱭᱟᱹ ᱞᱮᱫ ᱫᱚ, ᱤᱭᱟᱹ ᱵᱟᱢ ᱟᱞᱚᱢ ᱨᱚᱲᱟ, ᱵᱟᱝᱠᱷᱟᱱ ᱦᱟᱱᱛᱮ ᱱᱟᱛᱮ᱾ ᱢᱟᱱᱟ᱾ ᱛᱤᱱᱟᱹᱜ ᱜᱟᱱ ᱫᱟᱜ ᱫᱚ ᱪᱮᱫ? ᱪᱮᱫ ᱦᱚᱸ ᱵᱟᱵᱮᱱ ᱧᱟᱢ ᱮᱫᱟ᱾ ᱚᱠᱚᱭ ᱯᱮ ᱰᱟᱹᱵᱽᱨᱟᱹᱜ ᱦᱚᱲ ᱫᱚ? ᱵᱟᱢ ᱰᱟᱹᱵᱽᱨᱟᱹᱜ? ᱦᱳᱭ, ᱢᱟᱹᱭ ᱫᱚ ᱮᱢᱱᱤ ᱛᱮ ᱮᱜᱮᱨ ᱥᱟᱱᱟᱧᱟ᱾ ᱱᱟᱣᱟ ᱠᱤᱪᱨᱤᱡ ᱨᱮᱭᱟᱜ ᱢᱮ, ᱞᱟᱹᱴᱩ ᱠᱚ, ᱞᱟᱹᱴᱩ ᱠᱚ ᱯᱟᱞᱴᱟᱜᱼᱟ᱾ ᱯᱟᱞᱴᱟᱣ ᱤᱫᱤ ᱠᱟᱛᱟᱭ ᱢᱮ, ᱤᱫᱤᱭᱟᱭ ᱢᱮ᱾ ᱟᱫᱚ ᱦᱤᱡᱩᱜ ᱯᱮ ᱦᱟᱱᱮ᱾ ᱦᱮᱸ, ᱱᱚᱛᱮ ᱧᱚᱜ ᱨᱮᱜᱮ ᱵᱚᱱ ᱫᱩᱲᱩᱵᱚᱜᱼᱟ᱾ ᱦᱮᱸ, ᱢᱟ᱾ ᱢᱟ ᱫᱩᱲᱩᱵ ᱵᱟᱠᱚ ᱤᱭᱟᱹ, ᱟᱵᱚ ᱛᱮᱫ ᱵᱚᱱ ᱫᱩᱲᱩᱵᱼᱟ, ᱢᱟ᱾ ᱯᱩᱨᱟᱹᱭ ᱞᱮ ᱦᱟᱛᱟᱣ ᱠᱟᱫᱟ, ᱯᱩᱨᱟᱹᱭ᱾ ᱦᱳᱭ, ᱦᱳᱭ᱾ ᱪᱟ ᱧᱩᱭ ᱫᱟ, ᱵᱟᱹᱧ ᱧᱮᱞ ᱞᱮᱠᱷᱟᱡ ᱴᱟᱠᱞᱩ ᱢᱟᱛᱷᱟ᱾ ᱴᱟᱠᱟ ᱤᱫᱤ ᱜᱮ ᱴᱟᱠᱞᱩ ᱢᱟᱛᱷᱟ᱾ ᱠᱚᱭᱚᱜ ᱢᱮ᱾ ᱪᱟ ᱧᱩᱭ ᱢᱮ ᱟᱨ ᱱᱟᱫᱮ᱾ ᱪᱟ ᱦᱟᱸᱜ ᱤᱭᱟᱹ ᱢᱮ᱾ ᱱᱚᱜᱼᱚᱭ ᱤᱧ ᱥᱮᱫ ᱠᱚᱭᱚᱜ ᱢᱮ᱾ ᱠᱷᱟᱹᱡᱟᱹᱲᱤ ᱚᱱᱮ ᱛᱤᱱᱟᱹᱜ ᱜᱟᱱ ᱚᱱᱮ ᱟᱛᱟᱝ ᱠᱟᱜᱼᱟᱭ ᱠᱷᱟᱹᱡᱟᱹᱲᱤ᱾ ᱦᱚᱸᱜᱼᱚᱭ ᱦᱟᱥᱟ ᱪᱮᱫ ᱠᱟᱱᱟ ᱱᱤᱭᱟᱹ ᱫᱚ ᱭᱟ? ᱪᱮᱫ ᱩᱰᱩᱠ ᱠᱟᱱᱟ ᱱᱤᱭᱟᱹ ᱫᱚ? ᱠᱚᱭᱞᱟ? ᱚᱱᱟ ᱵᱟᱨ ᱦᱚᱲ ᱨᱮ, ᱵᱟᱨ ᱦᱚᱲ ᱢᱮᱱᱟᱜ᱾